ᱡᱮᱛᱮ ᱵᱮᱲᱮ ᱢᱩᱠᱷᱭᱚᱢᱚᱱᱛᱨᱤ ᱛᱟᱦᱮᱸ ᱠᱟᱱᱟ ᱥᱤᱵᱩ ᱥᱚᱨᱮᱱ, 2008 ᱨᱮ, 2008 ᱨᱮ ᱢᱩᱠᱷᱭᱚᱢᱚᱱᱛᱨᱤ ᱛᱟᱦᱮᱸ ᱠᱟᱱᱟ, ᱩᱱ ᱡᱚᱦᱚᱜ ᱱᱚᱰᱮ ᱟᱞᱮ ᱵᱳᱠᱟᱨᱳ ᱨᱮᱫᱚ ᱟᱹᱰᱤ ᱢᱟᱨᱟᱝ ᱨᱟᱵᱚᱱ ᱨᱟᱯᱟᱜ ᱠᱚ ᱥᱟᱯᱲᱟᱣᱟ᱾ ᱱᱚᱰᱮ ᱵᱳᱠᱟᱨᱳ ᱨᱮ ᱟᱹᱰᱤ ᱢᱟᱨᱟᱝ ᱨᱟᱵᱚᱱ ᱨᱟᱯᱟᱜ ᱨᱮ ᱟᱢ ᱞᱮ ᱱᱮᱣᱛᱟᱭᱮᱫ ᱢᱮᱭᱟ, ᱱᱮᱣᱛᱟ ᱠᱚ ᱮᱢᱟᱫ ᱯᱮᱭᱟ, ᱟᱨ ᱟᱢ ᱚᱸᱰᱮ ᱥᱮᱱᱚᱜ ᱢᱮ᱾ ᱮᱱᱠᱷᱟᱱ ᱥᱤᱵᱩ ᱥᱚᱨᱮᱱ ᱪᱮᱫ ᱮ ᱢᱮᱱ ᱠᱮᱜᱼᱟ? ᱩᱱᱤ ᱫᱚ ᱟᱞᱮᱭᱤᱡ ᱯᱩᱨᱵᱚᱡᱽ ᱠᱟᱱᱟᱭ ᱨᱟᱵᱚᱱ ᱫᱚ, ᱚᱱᱟᱛᱮ ᱤᱧ ᱫᱚ ᱱᱚᱰᱮ ᱫᱚ ᱨᱟᱵᱚᱱ ᱨᱟᱯᱟᱜ ᱫᱚ ᱵᱟᱹᱧ ᱪᱟᱞᱟᱜᱼᱟ᱾ ᱟᱨ ᱵᱟᱭ ᱦᱮᱡ ᱞᱮᱱᱟ᱾ ᱵᱟᱭ ᱦᱮᱡ ᱞᱮᱱᱠᱷᱟᱱ ᱚᱱᱟ ᱯᱚᱨᱮ 2008 ᱠᱮ ᱵᱟᱫ ᱨᱟᱵᱚᱱ ᱨᱟᱯᱟᱜ ᱜᱮ ᱱᱚᱰᱮ ᱫᱚ ᱵᱚᱱᱫ ᱮᱱᱟ᱾ ᱩᱱᱠᱩ ᱦᱚᱸᱠᱚ ᱴᱷᱤᱠᱟᱹ ᱠᱮᱜᱼᱟ ᱫᱤᱠᱩ ᱡᱟᱹᱛᱤ ᱡᱮ ᱵᱟᱝᱟ, ᱱᱚᱣᱟ ᱫᱚ ᱥᱟᱹᱨᱤᱜᱮ ᱩᱱᱠᱩᱣᱟᱜ ᱟᱡ ᱵᱟᱵᱟ ᱚᱠᱛᱚ ᱨᱮ ᱵᱟᱯᱚᱛᱤ ᱥᱚᱢᱯᱚᱛᱤ ᱨᱮ ᱟᱡ ᱵᱟᱵᱟ ᱠᱚ ᱜᱚᱡ ᱠᱮᱫᱮᱭᱟ, ᱡᱟᱦᱟᱸ ᱜᱮ ᱢᱟᱱᱮ ᱵᱟᱹᱭᱦᱟᱹᱲ ᱨᱮᱡ ᱠᱷᱟᱹᱛᱤᱨ ᱪᱮ ᱦᱟᱥᱟ ᱡᱟᱭᱜᱟ ᱨᱮᱡ ᱠᱷᱟᱹᱛᱤᱨ᱾ ᱵᱟᱹᱠᱤ ᱱᱤᱛ ᱟᱫᱚᱞᱤᱧ ᱞᱟᱹᱭᱟ, ᱥᱤᱵᱩ ᱥᱚᱨᱮᱱ ᱤᱱᱟᱹ ᱦᱟᱥᱟ ᱠᱷᱟᱹᱛᱤᱨ ᱛᱮ ᱱᱤᱛ ᱫᱚ ᱱᱟᱦᱟᱜ ᱯᱩᱨᱟᱹ ᱫᱤᱥᱚᱢ ᱡᱟᱠ ᱨᱮᱱᱟᱜ ᱫᱤᱥᱚᱢ ᱜᱮ ᱮᱢᱟᱫ ᱵᱚᱱᱟ, ᱢᱟᱱᱮ ᱫᱤᱥᱚᱢ ᱜᱮ ᱱᱟᱦᱟᱜ ᱮ ᱪᱟᱞ ᱦᱚᱴᱚᱣᱟᱫ ᱵᱚᱱᱟ᱾ ᱮᱱᱠᱷᱟᱱ ᱱᱚᱜᱼᱚᱭ ᱡᱮ ᱫᱤᱥᱚᱢ ᱮ ᱪᱟᱞ ᱦᱚᱴᱚᱣᱟᱫ ᱵᱚᱱᱟ ᱡᱷᱟᱲᱠᱷᱚᱸᱰ ᱫᱤᱥᱚᱢ, ᱮᱱᱠᱷᱟᱱ ᱱᱚᱜᱼᱚ ᱱᱚᱣᱟ ᱜᱮ ᱟᱹᱰᱤ ᱢᱟᱨᱟᱝ ᱪᱤᱡᱽ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚᱱ ᱨᱚᱯᱚᱲ ᱞᱟᱹᱜᱤᱫ, ᱡᱟᱦᱟᱸ ᱫᱚ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱤᱫᱤ ᱠᱟᱛᱮ, ᱡᱟᱦᱟᱸ ᱫᱚ ᱱᱤᱛ ᱵᱚᱸᱜᱟ ᱫᱤᱥᱚᱢᱮ ᱛᱟᱲᱟᱢ ᱟᱠᱟᱫᱟ, ᱩᱱᱤ ᱤᱫᱤ ᱠᱟᱛᱮ ᱜᱮᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱷᱟᱲᱠᱷᱚᱸᱰ ᱵᱳᱠᱟᱨᱳ ᱠᱷᱚᱱᱟᱜ ᱡᱚᱯᱲᱟᱣ ᱨᱮ ᱢᱮᱱᱟᱜ ᱟᱠᱟᱫᱮᱭᱟ ᱥᱩᱱᱫᱚᱨ ᱴᱩᱰᱩ ᱜᱚᱢᱠᱮ, ᱡᱟᱦᱟᱸ ᱫᱚ ᱢᱤᱫ ᱚᱱᱚᱞᱤᱭᱟᱹ ᱠᱟᱱᱟᱭ, ᱚᱱᱟ ᱥᱟᱶᱛᱮ ᱢᱟᱹᱡᱷᱤ ᱵᱟᱵᱟ ᱦᱚᱸ ᱠᱟᱱᱟᱭ᱾ ᱠᱟᱛᱷᱟ ᱟᱵᱚᱱ ᱛᱮᱦᱮᱧ, ᱠᱟᱛᱷᱟ ᱞᱟᱹᱠᱛᱤ ᱦᱚᱸ ᱠᱟᱱᱟ᱾ ᱥᱩᱱᱫᱚᱨ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ ᱢᱟ ᱡᱚᱦᱟᱨ, ᱟᱨ ᱥᱟᱱᱟᱢ ᱠᱚᱜᱮ ᱡᱚᱦᱟᱨ᱾ ᱮᱠᱟᱞ, ᱮᱱᱠᱷᱟᱱ ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱵᱷᱤᱰᱤᱭᱳ ᱟᱹᱰᱤ ᱞᱟᱦᱟ ᱛᱮᱜᱮ ᱟᱹᱜᱩ ᱨᱮᱱᱟᱜ ᱞᱟᱹᱠᱛᱤ ᱛᱟᱦᱮᱸ ᱠᱟᱱᱟ, ᱮᱱᱠᱷᱟᱱ ᱤᱧ ᱚᱠᱛᱚ ᱠᱚᱦᱚᱸ ᱴᱷᱤᱠ ᱴᱷᱟᱠ ᱵᱟᱝ ᱧᱟᱢ ᱫᱟᱨᱟᱭ ᱛᱮ ᱱᱚᱣᱟ ᱵᱷᱤᱰᱤᱭᱳ ᱟᱹᱜᱩ ᱛᱮ ᱱᱟᱥᱮ ᱞᱮᱴ ᱮᱱᱟ᱾ ᱮᱱᱠᱷᱟᱱ ᱥᱩᱱᱫᱚᱨ ᱜᱚᱢᱠᱮ, ᱟᱢ ᱡᱟᱦᱟᱸ ᱞᱮᱠᱟ ᱡᱷᱟᱲᱠᱷᱚᱸᱰ ᱨᱤᱱᱤᱡ ᱠᱟᱱᱟᱢ, ᱟᱯᱮ ᱥᱩᱨ ᱥᱩᱯᱩᱨ ᱜᱮ ᱡᱟᱦᱟᱸ ᱫᱚ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱠᱚ ᱚᱲᱟᱜ ᱠᱟᱱᱟ᱾ ᱮᱱᱠᱷᱟᱱ ᱪᱤᱠᱟᱹ ᱞᱮᱠᱟᱛᱮ ᱚᱱᱟ ᱫᱤᱥᱚᱢ ᱜᱩᱨᱩ ᱩᱯᱟᱫᱷᱤ ᱧᱟᱢ ᱠᱮᱫᱟᱭ? ᱪᱤᱠᱟᱹ ᱞᱮᱠᱟᱛᱮ ᱫᱤᱥᱚᱢ ᱜᱩᱨᱩ ᱠᱚ ᱢᱮᱛᱟᱭᱟ? ᱟᱫᱚ ᱢᱟᱲᱟᱝ ᱛᱮ ᱫᱤᱥᱚᱢ ᱜᱩᱨᱩ ᱜᱚᱢᱠᱮ ᱢᱟᱱᱚᱛᱟᱱ ᱥᱤᱵᱩ ᱥᱚᱨᱮᱱ, ᱢᱟᱲᱟᱝ ᱛᱮ ᱩᱱᱤ ᱵᱟᱦᱟ ᱢᱟᱞᱟ ᱞᱤᱧ ᱟᱨᱟᱣᱟᱭ ᱠᱟᱱᱟ ᱟᱨ ᱞᱤᱧ ᱡᱚᱦᱟᱨᱟᱭ ᱠᱟᱱᱟ, ᱥᱟᱭ ᱥᱟᱭ ᱡᱚᱦᱟᱨ᱾ ᱤᱱᱠᱟᱹ ᱛᱮᱫᱚ ᱩᱱᱤ ᱫᱚ ᱱᱟᱦᱟᱜ ᱫᱤᱥᱚᱢ ᱜᱩᱨᱩ ᱜᱚᱢᱠᱮ ᱫᱚ ᱵᱟᱝ, ᱩᱯᱟᱫᱷᱤ ᱫᱚ ᱵᱟᱭ ᱧᱟᱢ ᱟᱠᱟᱫ ᱪᱮ ᱵᱟᱝ ᱠᱚ ᱧᱩᱛᱩᱢ ᱟᱠᱟᱫᱮᱭᱟ᱾ ᱩᱱᱤᱭᱟᱜ ᱠᱟᱹᱢᱤ ᱦᱤᱥᱟᱹᱵ ᱛᱮ ᱱᱟᱦᱟᱜ ᱩᱱᱤ ᱫᱚ ᱚᱱᱟ ᱫᱚ ᱱᱟᱦᱟᱜ ᱜᱩᱨᱩ ᱜᱚᱢᱠᱮ ᱫᱚ ᱱᱟᱦᱟᱜ ᱫᱤᱥᱚᱢ ᱜᱩᱨᱩ ᱜᱚᱢᱠᱮ ᱫᱚ ᱱᱟᱦᱟᱜ ᱠᱚ ᱢᱮᱛᱟᱭᱟ, ᱫᱤᱥᱚᱢ ᱜᱩᱨᱩ ᱠᱚ ᱢᱮᱛᱟᱭᱟ᱾ ᱩᱱᱤ ᱫᱚ ᱫᱤᱥᱚᱢ ᱦᱚᱲ ᱨᱮᱱ ᱱᱤᱛᱚᱝ ᱫᱚ ᱱᱟᱦᱟᱜ ᱜᱩᱨᱩ ᱞᱮᱠᱟᱛᱮ ᱩᱨᱩᱢ ᱮᱱᱟᱭ ᱟᱨ ᱜᱩᱨᱩ ᱞᱮᱠᱟ ᱢᱟᱱᱮ ᱚᱱᱠᱟ ᱱᱟᱦᱟᱜ ᱮ ᱟᱹᱭᱩᱨ ᱞᱮᱫ ᱠᱚᱣᱟ, ᱠᱟᱹᱢᱤ ᱞᱟᱜᱼᱟᱭ, ᱛᱚᱵᱮ ᱮᱱᱟᱝ ᱜᱮ ᱫᱤᱥᱚᱢ ᱜᱩᱨᱩ ᱫᱚ ᱱᱟᱦᱟᱜ ᱮ ᱦᱩᱭ ᱟᱠᱟᱱᱟ᱾ ᱟᱫᱚ ᱚᱱᱟᱛᱮ ᱟᱹᱞᱤᱧ ᱫᱚ ᱱᱩᱭ ᱥᱟᱞᱟᱜ ᱱᱟᱦᱟᱜ, ᱱᱩᱭ ᱥᱟᱞᱟᱜ ᱡᱩᱲᱟᱹᱣ ᱫᱚ ᱟᱹᱞᱤᱧ ᱫᱚ 1980 ᱠᱷᱚᱱ ᱜᱮ ᱱᱟᱦᱟᱜ ᱩᱱᱤ ᱫᱚᱞᱤᱧ ᱵᱟᱲᱟᱭ ᱠᱟᱱᱟ ᱟᱨ ᱩᱱᱤ ᱥᱟᱞᱟᱜ ᱧᱮᱯᱮᱞ ᱦᱩᱭ ᱟᱠᱟᱱᱟ 80 ᱠᱷᱚᱱ ᱜᱮ᱾ ᱮᱱᱠᱷᱟᱱ 80 ᱨᱮ ᱡᱮᱛᱮ ᱵᱮᱲᱮ ᱡᱟᱢᱥᱮᱫᱽᱯᱩᱨ ᱨᱮ ᱚᱸᱰᱮ ᱱᱟᱦᱟᱜ ᱢᱟᱲᱟᱝ ᱱᱩᱠᱩ ᱥᱟᱞᱟᱜ ᱮ ᱜᱟᱞᱢᱟᱨᱟᱣ ᱮᱱᱟ, ᱱᱤᱨᱢᱚᱞ ᱢᱟᱦᱟᱛᱚ, ᱠᱨᱤᱥᱱᱟ ᱢᱟᱨᱰᱤ, ᱪᱟᱢᱯᱟᱭ ᱥᱚᱨᱮᱱ, ᱱᱩᱠᱩ ᱠᱚ ᱱᱟᱦᱟᱜ ᱠᱚ ᱛᱟᱦᱮᱸ ᱠᱟᱱᱟ᱾ ᱟᱫᱚ ᱱᱩᱠᱩ ᱢᱟᱫᱽᱫᱷᱚᱢ ᱛᱮ ᱟᱹᱞᱤᱧ ᱦᱚᱸ ᱚᱸᱰᱮ ᱠᱚ ᱡᱚᱲᱟᱣ ᱮᱱᱟᱞᱤᱧ, ᱱᱤᱨᱢᱚᱞ ᱢᱟᱦᱟᱛᱚ᱾ ᱟᱫᱚ ᱩᱱ ᱚᱠᱛᱚ ᱨᱮ, ᱮᱱᱠᱷᱟᱱ ᱚᱱᱟ 80 ᱚᱠᱛᱚ ᱨᱮ ᱩᱱ ᱡᱚᱦᱚᱜ ᱫᱚ ᱱᱟᱦᱟᱜ ᱚᱱᱟ ᱠᱚᱨᱮ ᱫᱚ ᱱᱟᱦᱟᱜ ᱯᱨᱚᱛᱷᱚᱢ ᱱᱟᱦᱟᱜ ᱮ ᱮᱦᱚᱵᱮᱜᱼᱟ, ᱢᱟᱱᱮ ᱨᱟᱡᱽᱱᱤᱛᱤ ᱱᱟᱦᱟᱜ᱾ ᱮᱱᱠᱷᱟᱱ ᱚᱱᱟ ᱠᱚᱨᱮ ᱛᱟᱭᱱᱚᱢ ᱫᱚ ᱮᱦᱚᱵ ᱮᱱᱟ, ᱮᱦᱚᱵ ᱠᱟᱛᱮ ᱟᱹᱰᱤᱜᱮ ᱨᱟᱡᱽᱱᱤᱛᱤ ᱨᱮᱱᱟᱜ ᱟᱹᱰᱤᱜᱮ ᱚᱱᱟ ᱠᱚᱨᱮ ᱦᱚᱲ ᱦᱚᱸᱠᱚ ᱡᱩᱲᱟᱹᱣ ᱮᱱᱟ, ᱡᱩᱲᱟᱹᱣ ᱮᱱᱛᱮ ᱟᱫᱚ ᱚᱱᱟ ᱱᱟᱦᱟᱜ ᱮ ᱵᱟᱰᱟᱭᱮᱱᱟ JMM, ᱢᱟᱱᱮ ᱡᱷᱟᱲᱠᱷᱚᱸᱰ ᱢᱩᱠᱛᱤ ᱢᱳᱨᱪᱟ, ᱢᱟᱱᱮ ᱯᱟᱨᱴᱤ ᱢᱤᱫᱴᱟᱝ ᱢᱮᱱᱟᱜᱼᱟ, ᱡᱟᱦᱟᱸ ᱡᱮ ᱜᱩᱨᱩ ᱜᱚᱢᱠᱮ ᱱᱟᱦᱟᱜ ᱩᱱ ᱡᱚᱦᱚᱜ ᱫᱚ ᱱᱟᱦᱟᱜ ᱫᱤᱥᱚᱢ ᱜᱩᱨᱩ ᱞᱮᱠᱟᱛᱮ ᱫᱚ ᱵᱟᱠᱚ ᱩᱨᱩᱢᱮ ᱠᱟᱱ ᱛᱟᱦᱮᱸ ᱠᱟᱱᱟ, ᱢᱟᱱᱮ ᱩᱨᱩᱢ ᱫᱚ ᱩᱨᱩᱢ ᱜᱮ, ᱢᱚᱛᱞᱚᱵ ᱫᱚ ᱚᱱᱟ ᱱᱟᱦᱟᱜ ᱩᱯᱟᱫᱷᱤ ᱫᱚ ᱟᱹᱣᱨᱤ ᱧᱟᱢᱟᱭ᱾ ᱟᱫᱚ ᱡᱮᱛᱮ ᱵᱮᱲᱮ ᱩᱱᱤ ᱟᱹᱰᱤ ᱯᱟᱥᱱᱟᱣ ᱮ ᱪᱷᱩᱴᱟᱹᱣ ᱮᱱᱟ ᱰᱩᱢᱠᱟ ᱠᱚᱨᱮ, ᱮᱢᱟᱱ ᱠᱚᱨᱮ, ᱥᱟᱱᱛᱟᱞ ᱯᱟᱨᱜᱟᱱᱟ ᱮᱞᱟᱠᱟ ᱨᱮ, ᱪᱮ ᱱᱚᱣᱟ ᱠᱚᱨᱮ ᱦᱚᱸ, ᱫᱷᱟᱱᱵᱟᱫᱽ, ᱜᱤᱨᱤᱰᱤ, ᱦᱟᱨᱮᱠ ᱢᱟᱱᱮ ᱯᱩᱨᱟᱹ ᱡᱷᱟᱲᱠᱷᱚᱸᱰ ᱨᱮ ᱛᱟᱭᱱᱚᱢ ᱫᱚ ᱱᱟᱦᱟᱜ ᱚᱱᱟ ᱯᱷᱟᱭᱞᱟᱣ ᱮᱱᱟ᱾ ᱮᱱᱠᱷᱟᱱ ᱛᱟᱭᱱᱚᱢ ᱟᱹᱞᱤᱧ ᱫᱚ 80 ᱠᱷᱚᱱ ᱡᱩᱲᱟᱹᱣ ᱠᱟᱛᱮ ᱛᱟᱭᱱᱚᱢ ᱫᱚ ᱱᱟᱦᱟᱜ ᱟᱹᱞᱤᱧ ᱦᱚᱸ ᱩᱱ ᱡᱚᱦᱚᱜ ᱫᱚ ᱵᱟᱹᱞᱤᱧ ᱱᱩᱠᱨᱤᱭᱟ, ᱚᱲᱟᱜ ᱨᱮᱜᱮ ᱞᱤᱧ ᱛᱟᱦᱮᱸ ᱠᱟᱱᱟ᱾ ᱩᱱ ᱡᱚᱦᱚᱜ ᱱᱤᱨᱢᱚᱞ ᱢᱟᱦᱟᱛᱚ ᱥᱟᱞᱟᱜ ᱡᱟᱦᱟᱸ ᱧᱟᱯᱟᱢ ᱦᱩᱭᱱᱟ, ᱟᱫᱚ ᱩᱱᱤ ᱠᱩᱞᱤ ᱠᱮᱫ ᱞᱮᱭᱟᱭ, ᱩᱱ ᱡᱚᱦᱚᱜ ᱱᱟᱜ ᱯᱨᱚᱛᱷᱚᱢ ᱟᱹᱰᱤ ᱠᱚᱢ ᱦᱚᱲ ᱜᱮᱞᱮ ᱡᱚᱲᱟᱣ ᱠᱟᱱ ᱛᱟᱦᱮᱸ ᱠᱟᱱᱟ᱾ ᱟᱫᱚ ᱩᱱ ᱡᱚᱦᱚᱜ ᱠᱩᱞᱤ ᱠᱮᱫ ᱞᱮᱭᱟ, "ᱪᱮᱫ ᱠᱚᱯᱮ ᱪᱤᱠᱟᱹᱭᱟ?" ᱟᱫᱚᱞᱮ ᱢᱮᱛᱟᱭ ᱠᱟᱱᱟ, "ᱪᱮᱫ ᱦᱚᱸ ᱵᱟᱝᱜᱮ᱾" ᱮᱱᱠᱷᱟᱱᱮ ᱢᱮᱱᱮᱫᱼᱟ, ᱠᱚᱢ ᱥᱮ ᱠᱚᱢ ᱱᱚᱣᱟ ᱨᱮ ᱡᱩᱲᱟᱹᱜ ᱯᱮ, ᱪᱮᱫ ᱦᱚᱸ ᱵᱟᱯᱮ ᱪᱮᱠᱟᱭᱮᱫᱼᱟ, ᱱᱤᱭᱟᱹ ᱨᱮᱦᱚᱸ ᱠᱟᱹᱢᱤ ᱯᱮ᱾ ᱮᱱᱠᱷᱟᱱ ᱚᱱᱟᱛᱮ ᱩᱱᱠᱩᱣᱟᱜ ᱯᱨᱚᱵᱷᱟᱣ ᱤᱫᱤ ᱠᱟᱛᱮ ᱚᱱᱟ ᱨᱮᱞᱮ ᱡᱩᱲᱟᱹᱣ ᱮᱱᱟ᱾ ᱚᱱᱟ ᱯᱚᱨᱮ ᱟᱹᱞᱤᱧ ᱫᱚ ᱱᱟᱦᱟᱜ 82 ᱨᱮ ᱱᱚᱰᱮ ᱫᱚᱞᱤᱧ ᱦᱮᱡ ᱮᱱᱟ ᱵᱳᱠᱟᱨᱳ᱾ ᱵᱳᱠᱟᱨᱳ ᱞᱤᱧ ᱦᱮᱡ ᱮᱱ ᱠᱷᱟᱱ ᱜᱩᱨᱩ ᱜᱚᱢᱠᱮ ᱥᱟᱞᱟᱜ ᱛᱟᱭᱚᱢ ᱫᱚ ᱵᱚᱨᱟᱵᱚᱨ ᱧᱟᱯᱟᱢ, ᱟᱡᱟᱜ ᱚᱲᱟᱜ ᱞᱮ ᱪᱟᱞᱟᱜᱼᱟ᱾ ᱱᱚᱰᱮ ᱜᱮ ᱱᱟᱦᱟᱜ ᱥᱮᱠᱴᱟᱨ 1 ᱨᱮ ᱱᱚᱣᱟ ᱠᱳᱢᱯᱟᱱᱤᱭᱟᱜ ᱚᱲᱟᱜ ᱜᱮ ᱱᱟᱦᱟᱜ ᱱᱚᱰᱮ ᱧᱟᱢ ᱟᱠᱟᱫ ᱛᱟᱦᱮᱱᱚᱜ ᱮ᱾ ᱟᱫᱚ ᱱᱚᱰᱮ ᱞᱮ ᱪᱟᱞᱟᱜᱼᱟ ᱵᱚᱨᱟᱵᱚᱨ᱾ ᱱᱤᱛ ᱡᱟᱦᱟᱸ ᱨᱮ ᱢᱮᱱᱟᱜ ᱞᱤᱧᱟ, ᱱᱚᱰᱮ ᱠᱷᱚᱱ ᱫᱚ 7 ᱠᱤᱞᱳᱢᱤᱴᱟᱨ ᱡᱷᱟᱹᱞ ᱨᱮ ᱢᱮᱱᱟᱜᱼᱟ᱾ ᱟᱨ ᱢᱟᱲᱟᱝ ᱫᱚᱞᱤᱧ ᱛᱟᱦᱮᱸ ᱠᱟᱱᱟ ᱡᱷᱩᱯᱲᱤ ᱨᱮ, ᱚᱸᱰᱮ ᱠᱷᱚᱱ ᱫᱚ ᱱᱟᱦᱟᱜ 11-12 ᱠᱤᱞᱳᱢᱤᱴᱟᱨ ᱦᱩᱭᱩᱜᱼᱟ᱾ ᱟᱫᱚ ᱚᱱᱟ ᱡᱷᱩᱯᱲᱤ ᱠᱷᱚᱱ ᱵᱚᱨᱟᱵᱚᱨ ᱞᱮ ᱪᱟᱞᱟᱜᱼᱟ᱾ ᱮᱱᱠᱷᱟᱱ ᱱᱩᱭ ᱫᱚ, ᱟᱹᱞᱤᱧ ᱞᱤᱧ ᱢᱮᱱᱟ, ᱱᱩᱭ ᱫᱚ ᱨᱟᱡᱽᱱᱤᱛᱤ ᱦᱤᱥᱟᱹᱵ ᱛᱮ, ᱨᱟᱡᱽᱱᱤᱛᱤ ᱜᱩᱨᱩ ᱞᱮᱠᱟᱛᱮ ᱱᱩᱭ ᱫᱚ ᱱᱟᱦᱟᱜ ᱟᱨᱚ ᱦᱚᱲ ᱠᱚᱫᱚ ᱠᱚ ᱵᱟᱲᱟᱭᱮ ᱠᱟᱱᱟ᱾ ᱵᱟᱹᱠᱤ ᱟᱵᱚ ᱦᱚᱲ ᱫᱚ, ᱤᱧ ᱫᱩᱧ ᱢᱮᱱᱟ, ᱱᱩᱭ ᱫᱚ ᱨᱟᱡᱽᱱᱤᱛᱤ ᱜᱩᱨᱩ ᱦᱚᱸ, ᱥᱟᱢᱟᱡᱤᱠ ᱜᱩᱨᱩ ᱦᱚᱸ ᱟᱨ ᱟᱵᱚᱭᱤᱡ ᱫᱷᱟᱨᱢᱤᱠ ᱜᱩᱨᱩ ᱦᱚᱸ ᱱᱩᱭ ᱫᱚ ᱠᱟᱱᱟᱭ᱾ ᱪᱤᱠᱟᱛᱮ ᱚᱱᱟ ᱠᱚᱫᱚ ᱟᱹᱰᱤ ᱦᱚᱲ ᱱᱟᱦᱟᱜ ᱵᱟᱠᱚ ᱧᱟᱢ ᱟᱠᱟᱫᱼᱟ ᱱᱩᱭ ᱴᱷᱮᱱ ᱠᱷᱚᱱ᱾ ᱫᱷᱟᱨᱢᱤᱠ ᱟᱨ ᱥᱟᱢᱟᱡᱤᱠ ᱜᱩᱨᱩ ᱞᱮᱠᱟᱛᱮ ᱫᱚ, ᱭᱟ ᱥᱟᱢᱟᱡᱤᱠ ᱨᱮᱱᱟᱜ ᱜᱩᱱ ᱫᱚ, ᱵᱟᱹᱠᱤ ᱱᱩᱭ ᱴᱷᱮᱱ ᱟᱹᱰᱤᱜᱟᱱ ᱥᱟᱢᱟᱡᱤᱠ ᱜᱩᱱ ᱢᱮᱱᱟᱜᱼᱟ, ᱡᱟᱦᱟᱸ ᱡᱮ ᱟᱵᱚ ᱦᱚᱲ ᱚᱱᱟ ᱠᱚ ᱱᱩᱭ ᱴᱷᱮᱱ ᱫᱚ ᱱᱟᱦᱟᱜ ᱵᱟᱠᱚ ᱧᱟᱢ ᱟᱠᱟᱫᱼᱟ᱾ ᱵᱟᱹᱠᱤ ᱨᱟᱡᱽᱱᱤᱛᱤ ᱜᱩᱨᱩ ᱞᱮᱠᱟᱛᱮ ᱫᱚ ᱩᱱᱤᱭᱟᱜ ᱪᱮᱞᱟ ᱞᱮᱠᱟ ᱛᱮᱠᱚ ᱵᱮᱱᱟᱣ ᱟᱠᱟᱱᱟ᱾ ᱛᱚᱵᱮ ᱱᱩᱭ ᱞᱤᱧ ᱢᱮᱱᱟ, ᱢᱟᱲᱟᱝ ᱛᱮ ᱱᱚᱣᱟ ᱞᱤᱧ ᱥᱟᱨᱦᱟᱣ ᱠᱚᱣᱟ ᱟᱠᱚ ᱚᱲᱟᱜ ᱦᱚᱲ, ᱱᱤᱛ ᱱᱟᱦᱟᱜ ᱵᱚᱸᱜᱟ ᱫᱤᱥᱚᱢ ᱮᱱᱟ, ᱱᱚᱣᱟ ᱞᱤᱧ ᱥᱟᱨᱦᱟᱣ ᱠᱚᱣᱟ, ᱡᱟᱦᱟᱸ ᱡᱮ ᱟᱵᱚᱣᱟᱜ ᱥᱟᱱᱛᱟᱲᱤ ᱥᱤᱥᱴᱟᱢ ᱛᱮ ᱡᱟᱦᱟᱸ ᱠᱚ ᱠᱟᱹᱢᱤ ᱠᱮᱜᱼᱟ, ᱩᱱᱤᱭᱟᱜ ᱱᱟᱦᱟᱜ ᱵᱷᱟᱸᱰᱟᱱ ᱠᱚ ᱮᱢᱟᱱ ᱠᱚ ᱡᱮᱛᱮᱭᱟᱜ, ᱮᱱᱠᱷᱟᱱ ᱱᱚᱜᱼᱚ ᱱᱚᱣᱟ ᱜᱮ ᱟᱵᱚᱣᱟᱜ ᱫᱚ ᱥᱟᱵᱥᱮ ᱵᱟᱲᱟ ᱯᱟᱦᱪᱟᱱ᱾ ᱟᱨ ᱜᱩᱨᱩᱡᱤᱭᱟᱜ ᱡᱟᱦᱟᱸ ᱠᱚ, ᱜᱩᱨᱩᱡᱤ ᱡᱟᱦᱟᱸᱭ ᱞᱟᱹᱭ ᱦᱚᱴᱚ ᱞᱟᱜᱼᱟ, ᱚᱱᱟ ᱞᱮᱠᱟ ᱛᱮᱠᱚ ᱠᱟᱹᱢᱤ ᱠᱮᱜᱼᱟ᱾ ᱮᱱᱠᱷᱟᱱ ᱱᱚᱜᱼᱚ ᱱᱚᱣᱟ ᱜᱮ ᱟᱹᱰᱤ ᱢᱟᱨᱟᱝ ᱯᱟᱦᱪᱟᱱ ᱠᱟᱱᱟ᱾ ᱟᱨ ᱵᱟᱠᱷᱟᱱ ᱟᱨᱚ ᱞᱤᱧ ᱧᱮᱞᱮᱜᱼᱟ, ᱡᱟᱦᱟᱸ ᱛᱤᱱᱟᱹᱜ ᱜᱮ ᱟᱵᱚ ᱦᱚᱲ, ᱢᱟᱱᱮ ᱢᱟᱨᱟᱝ ᱢᱟᱨᱟᱝ ᱦᱚᱲ ᱠᱚᱠᱚ, ᱱᱚᱣᱟ ᱠᱷᱚᱱ ᱦᱚᱸ ᱟᱨᱚ ᱜᱩᱨᱩ ᱠᱚᱠᱚ ᱛᱟᱦᱮᱸ ᱠᱟᱱ ᱛᱟᱵᱚᱱᱟ, ᱩᱱᱠᱩᱣᱟᱜ ᱦᱚᱸ ᱛᱟᱭᱱᱚᱢ ᱪᱮᱫ ᱵᱚᱱ ᱪᱤᱠᱟᱹᱭᱮᱫᱼᱟ? ᱦᱤᱱᱫᱩ ᱠᱚᱨᱚᱱ ᱞᱮᱠᱟ ᱵᱚᱱ ᱠᱟᱹᱢᱤᱭᱮᱫᱼᱟ᱾ ᱮᱱᱠᱷᱟᱱ ᱦᱤᱱᱫᱩ ᱠᱚᱨᱚᱱ ᱞᱮᱠᱟ ᱡᱟᱦᱟᱸ ᱠᱚ ᱠᱟᱹᱢᱤᱭᱮᱫᱼᱟ, ᱟᱫᱚ ᱚᱱᱟ ᱠᱚᱦᱚᱸ ᱟᱹᱞᱤᱧ ᱴᱷᱮᱱ ᱱᱟᱦᱟᱜ ᱡᱮᱛᱮᱭᱟᱜ ᱚᱱᱟ ᱠᱚ ᱱᱤᱛᱚᱜ ᱞᱤᱧ ᱞᱟᱹᱭᱟ, ᱟᱹᱞᱤᱧᱟᱜ ᱠᱚᱞᱚᱢ ᱨᱮ ᱥᱮᱵᱚᱜ ᱠᱟᱱᱟ᱾ ᱟᱨ ᱢᱤᱫ ᱫᱤᱱ ᱦᱤᱞᱳᱜ ᱱᱚᱣᱟ ᱱᱟᱦᱟᱜ ᱞᱤᱧ ᱚᱰᱚᱠᱟ᱾ ᱟᱨ ᱱᱩᱭᱟᱜ ᱠᱟᱹᱢᱤ ᱡᱟᱦᱟᱸ ᱞᱤᱧ ᱧᱮᱞᱮᱫᱼᱟ, ᱱᱩᱭᱟᱜ ᱫᱚ ᱮᱦᱚᱵ ᱠᱷᱚᱱ ᱟᱵᱚᱣᱟᱜ ᱫᱷᱟᱨᱢᱤᱠ ᱥᱟᱢᱟᱡᱤᱠ ᱦᱤᱥᱟᱹᱵ ᱛᱮᱦᱚᱸᱭ ᱠᱟᱹᱢᱤ ᱠᱟᱱ ᱛᱟᱦᱮᱸᱫ ᱟᱨ ᱨᱟᱡᱽᱱᱤᱛᱤ ᱦᱚᱸᱭ ᱠᱟᱹᱢᱤ ᱠᱟᱱ ᱛᱟᱦᱮᱸᱫ᱾ ᱟᱨᱚ ᱠᱚᱫᱚ ᱥᱤᱨᱤᱯ ᱨᱟᱡᱽᱱᱤᱛᱤ ᱠᱚ ᱠᱟᱹᱢᱤ ᱟᱠᱟᱫᱼᱟ, ᱵᱟᱹᱠᱤ ᱱᱩᱭ ᱫᱚ ᱨᱟᱡᱽᱱᱤᱛᱤ ᱫᱚ ᱵᱟᱝ, ᱟᱵᱚᱣᱟᱜ ᱥᱟᱢᱟᱡᱤᱠ ᱟᱨ ᱫᱷᱟᱨᱢᱤᱠ ᱦᱚᱸᱭ ᱠᱟᱹᱢᱤ ᱟᱠᱟᱫᱼᱟ᱾ ᱮᱱᱠᱷᱟᱱ ᱚᱱᱟᱛᱮ ᱟᱹᱞᱤᱧ ᱫᱚ ᱵᱳᱠᱟᱨᱳ ᱨᱮ ᱛᱟᱦᱮᱸ ᱠᱟᱛᱮ ᱱᱚᱣᱟ ᱫᱚᱞᱤᱧ ᱵᱟᱲᱟᱭ ᱠᱮᱜᱼᱟ ᱰᱷᱮᱨ᱾ ᱱᱚᱣᱟ ᱥᱟᱢᱟᱡᱤᱠ ᱟᱨ ᱫᱷᱟᱨᱢᱤᱠ ᱢᱟ ᱱᱟᱦᱟᱜ ᱟᱹᱰᱤ ᱠᱚᱢ ᱜᱮ ᱱᱚᱰᱮ ᱜᱟᱞᱢᱟᱨᱟᱣ ᱨᱮᱱᱟᱜ ᱯᱷᱩᱨᱥᱚᱛ ᱟᱡ ᱴᱷᱮᱱ ᱧᱟᱢᱚᱜ ᱛᱟᱦᱮᱸᱫ᱾ ᱟᱨ ᱨᱟᱡᱽᱱᱤᱛᱤ ᱦᱚᱲ ᱠᱚ ᱜᱷᱮᱨᱟᱣ ᱠᱟᱭᱟ ᱱᱚᱰᱮ ᱫᱚ᱾ ᱟᱹᱞᱤᱧ ᱞᱤᱧ ᱧᱮᱞ ᱟᱠᱟᱫᱼᱟ, ᱵᱚᱨᱟᱵᱚᱨ ᱟᱹᱞᱤᱧ ᱞᱤᱧ ᱪᱟᱞᱟᱣ ᱟᱠᱟᱱ, ᱨᱟᱡᱽᱱᱤᱛᱤ ᱦᱚᱲ ᱠᱚ ᱜᱷᱮᱨᱟᱣ ᱠᱟᱭᱟ᱾ ᱥᱟᱢᱟᱡᱤᱠ ᱟᱨ ᱫᱷᱟᱨᱢᱤᱠ ᱜᱟᱞᱢᱟᱨᱟᱣ ᱨᱮᱱᱟᱜ ᱩᱱᱟᱹᱜ ᱯᱷᱩᱨᱥᱚᱛ ᱵᱟᱭ ᱛᱟᱦᱮᱱᱟ᱾ ᱮᱱᱠᱷᱟᱱ ᱢᱤᱫ ᱫᱷᱟᱣ 87 ᱨᱮ, ᱩᱱ ᱡᱚᱦᱚᱜ ᱫᱚ ᱯᱩᱨᱟᱹ ᱦᱟᱞᱪᱟᱞ, ᱢᱟᱱᱮ ᱤᱭᱟᱹ ᱪᱟᱞᱟᱜ ᱠᱟᱱᱟ, ᱢᱟᱱᱮ ᱡᱷᱟᱲᱠᱷᱚᱸᱰ ᱨᱮᱱᱟᱜ ᱟᱱᱫᱳᱞᱚᱱ᱾ ᱮᱱᱠᱷᱟᱱ ᱩᱱ ᱡᱚᱦᱚᱜ ᱡᱮᱱᱟ ᱢᱳᱲ ᱨᱮ ᱢᱤᱴᱤᱝ ᱛᱟᱦᱮᱸ ᱠᱟᱱᱟ᱾ ᱟᱡ ᱱᱟᱜ ᱚᱸᱰᱮ ᱪᱟᱞᱟᱜ ᱠᱟᱱ ᱛᱟᱦᱮᱱᱚᱜ ᱮ᱾ ᱮᱱᱠᱷᱟᱱ ᱟᱞᱮ ᱫᱚ ᱵᱟᱸᱥ ᱜᱚᱲᱟ ᱨᱮ ᱢᱮᱛᱟᱫ ᱠᱚ ᱛᱟᱦᱮᱸ ᱠᱟᱱᱟ, ᱟᱯᱮ ᱫᱚ ᱢᱟᱱᱮ ᱚᱱᱟ ᱫᱚᱥᱟᱨ ᱦᱤᱞᱳᱜ ᱱᱟᱜ ᱫᱩᱲᱩᱵ ᱢᱮᱱᱟᱜᱼᱟ ᱵᱟᱸᱥ ᱜᱚᱲᱟ ᱨᱮ᱾ ᱚᱸᱰᱮ ᱞᱮ ᱫᱩᱲᱩᱵ ᱟᱠᱟᱱᱟ, ᱢᱟᱱᱮ ᱠᱚ ᱦᱚᱦᱚᱣᱟᱫ ᱞᱮᱭᱟ ᱟᱞᱮ ᱱᱟᱜ ᱚᱱᱠᱟᱱ ᱚᱱᱠᱟᱱ ᱦᱚᱲ ᱠᱚ᱾ ᱟᱫᱚ ᱢᱮᱱ ᱢᱮᱱ ᱦᱚᱲ ᱠᱚ, ᱢᱟᱱᱮ ᱢᱟᱹᱡᱷᱤ ᱠᱚ ᱮᱢᱟᱱ ᱠᱚ, ᱩᱱᱠᱩ ᱠᱚ ᱱᱟᱜ ᱠᱚᱢ ᱦᱚᱲ ᱞᱮ ᱛᱟᱦᱮᱸ ᱠᱟᱱᱟ᱾ ᱚᱸᱰᱮ 1 ᱜᱷᱚᱱᱴᱟ ᱟᱞᱮ, ᱚᱸᱰᱮ ᱱᱟᱜ ᱫᱩᱲᱩᱵ ᱮ ᱧᱮᱞ ᱠᱮᱫ ᱞᱮᱠᱷᱟᱱ 1 ᱜᱷᱚᱱᱴᱟ ᱟᱡ ᱚᱸᱰᱮ ᱛᱟᱦᱮᱸ ᱠᱟᱱᱟᱭ᱾ ᱟᱨ ᱚᱱᱟ ᱡᱮ ᱥᱟᱢᱟᱡᱤᱠ ᱟᱨ ᱫᱷᱟᱨᱢᱤᱠ ᱨᱮᱱᱟᱜ ᱡᱟᱦᱟᱸᱭ ᱞᱟᱹᱭ ᱠᱮᱜᱼᱟ, ᱚᱱᱟ ᱫᱚ ᱟᱹᱞᱤᱧᱟᱜ ᱫᱤᱢᱟᱜᱽ ᱨᱮ ᱥᱮᱵᱷ ᱮᱱᱟ᱾ ᱟᱨᱚ ᱠᱚᱫᱚ ᱤᱫᱩ ᱩᱱᱟᱹᱜ ᱠᱚ ᱚᱱᱟ ᱠᱚ ᱤᱭᱟᱹ ᱞᱟᱜᱼᱟ ᱥᱮ ᱵᱟᱝ, ᱚᱱᱟ ᱛᱮᱞᱮ ᱱᱩᱭ ᱫᱚᱞᱤᱧ ᱤᱭᱟᱹᱭ ᱠᱟᱱᱟ, ᱢᱟᱱᱮ ᱞᱤᱧ ᱟᱹᱞᱤᱧᱟᱜ ᱦᱤᱥᱟᱹᱵ ᱛᱮ ᱡᱟᱦᱟᱸ ᱞᱤᱧ ᱵᱟᱲᱟᱭ ᱧᱟᱢ ᱠᱮᱫᱮᱭᱟ, ᱱᱩᱭ ᱴᱷᱮᱱ ᱫᱷᱟᱨᱢᱤᱠ ᱟᱨ ᱥᱟᱢᱟᱡᱤᱠ ᱜᱮᱭᱟᱱ ᱦᱚᱸ ᱟᱹᱰᱤ ᱰᱷᱮᱨ ᱛᱟᱦᱮᱸ ᱠᱟᱱᱟ, ᱡᱟᱦᱟᱸ ᱡᱮ ᱚᱱᱟ ᱠᱚᱫᱚ ᱟᱹᱰᱤ ᱦᱚᱲ ᱯᱟᱞᱮᱱᱚᱜ ᱵᱟᱝ ᱠᱚ, ᱚᱱᱟ ᱠᱚᱫᱚ ᱠᱚ ᱱᱩᱭ ᱴᱷᱮᱱ ᱠᱚ ᱧᱟᱢ ᱟᱠᱟᱫᱼᱟ᱾ ᱮᱱᱠᱷᱟᱱ ᱟᱹᱞᱤᱧ ᱩᱱ ᱡᱚᱦᱚᱜ ᱟᱹᱰᱤ ᱞᱤᱧ ᱠᱩᱥᱤᱥ ᱞᱟᱜᱼᱟ, ᱱᱩᱭ ᱴᱷᱮᱱ ᱢᱟᱱᱮ ᱫᱷᱟᱨᱢᱤᱠ ᱟᱨ ᱥᱟᱢᱟᱡᱤᱠ ᱜᱮᱭᱟᱱ ᱢᱮᱱᱟᱜᱼᱟ, ᱠᱩᱞᱤᱭᱮᱭᱟᱹᱧ᱾ ᱡᱟᱦᱟᱸ ᱛᱤᱥ ᱜᱮᱞᱮ ᱪᱟᱞᱟᱜᱼᱟ ᱚᱸᱰᱮ, ᱢᱟᱱᱮ ᱨᱟᱡᱽᱱᱤᱛᱤ ᱦᱚᱲ ᱠᱚ ᱜᱷᱮᱨᱟᱣ ᱠᱟᱭᱟ, ᱟᱨ ᱟᱵᱚ ᱦᱚᱲ ᱫᱚ ᱡᱟᱹᱥᱛᱤ ᱵᱟᱠᱚ ᱛᱟᱦᱮᱱᱟ, ᱮᱴᱟᱜ ᱡᱟᱹᱛᱤ ᱠᱚᱜᱮ ᱡᱟᱹᱥᱛᱤ ᱠᱚ ᱛᱟᱦᱮᱱᱟ᱾ ᱟᱵᱚ ᱦᱚᱲ ᱫᱚ ᱡᱟᱦᱟᱸᱭ ᱠᱚ ᱛᱟᱦᱮᱱᱟ, ᱨᱟᱡᱽᱱᱤᱛᱤ ᱦᱚᱲ ᱠᱚ ᱛᱟᱦᱮᱱᱟ, ᱥᱟᱢᱟᱡᱤᱠ ᱦᱚᱲ ᱫᱚ ᱚᱸᱰᱮ ᱵᱟᱠᱚ ᱥᱩᱨ ᱫᱟᱲᱮᱭᱟᱜ ᱠᱟᱱ ᱛᱟᱦᱮᱸᱫ᱾ ᱢᱟᱱᱮ ᱱᱚᱣᱟ ᱪᱮᱫ ᱧᱮᱞ ᱟᱠᱟᱱᱟ᱾ ᱮᱱᱠᱷᱟᱱ ᱱᱩᱭ ᱫᱚ ᱱᱤᱛ ᱡᱟᱦᱟᱸ ᱠᱚ ᱠᱟᱹᱢᱤ ᱟᱠᱟᱫ ᱟᱠᱚ ᱚᱲᱟᱜ ᱦᱚᱲ, ᱱᱚᱣᱟ ᱞᱤᱧ ᱥᱟᱨᱦᱟᱣ ᱠᱚᱣᱟ ᱟᱹᱰᱤ ᱰᱷᱮᱨ, ᱡᱟᱦᱟᱸ ᱡᱮ ᱟᱵᱚ ᱞᱮᱠᱟ ᱛᱮᱠᱚ ᱠᱟᱹᱢᱤ ᱟᱠᱟᱫᱼᱟ, ᱟᱵᱚᱣᱟᱜ ᱡᱟᱦᱟᱸ ᱞᱟᱭᱼᱞᱟᱠᱪᱟᱨ ᱢᱮᱱᱟᱜᱼᱟ, ᱟᱵᱚᱣᱟᱜ ᱥᱟᱱᱛᱟᱲᱤ, ᱚᱱᱟ ᱦᱤᱥᱟᱹᱵ ᱛᱮᱠᱚ ᱠᱟᱹᱢᱤ ᱟᱠᱟᱫᱼᱟ ᱟᱨ ᱫᱤᱥᱚᱢ ᱦᱚᱲ ᱠᱚ ᱧᱮᱞ ᱠᱮᱜᱼᱟ᱾ ᱟᱨ ᱵᱟᱠᱷᱟᱱ ᱟᱹᱰᱤ ᱡᱟᱭᱜᱟ ᱨᱮ ᱱᱤᱛ ᱦᱟᱸᱜ ᱟᱫᱚᱧ ᱢᱮᱱᱟ, ᱱᱩᱠᱩ ᱟᱞᱚ ᱠᱚ ᱵᱚᱫᱚᱞᱚᱜ ᱢᱟ, ᱟᱠᱚ ᱚᱲᱟᱜ ᱦᱚᱲ ᱢᱤᱫ ᱫᱤᱱ ᱦᱤᱞᱳᱜ ᱡᱮ ᱟᱵᱚᱣᱟᱜ ᱡᱟᱦᱟᱸ ᱠᱟᱹᱢᱤ ᱟᱠᱟᱱᱟ, ᱚᱱᱟ ᱞᱮᱠᱟ ᱛᱮᱜᱮ ᱛᱟᱭᱚᱢ ᱛᱮᱦᱚᱸ ᱠᱚ ᱠᱟᱹᱢᱤ ᱢᱟ᱾ ᱡᱟᱦᱟᱸ ᱞᱮᱠᱟ ᱢᱤᱫ ᱫᱤᱱ, ᱡᱟᱦᱟᱸ ᱞᱮᱠᱟ ᱱᱚᱣᱟ ᱧᱮᱞᱚᱜ ᱠᱟᱱᱟ, ᱟᱵᱚ ᱦᱚᱲ ᱱᱚᱣᱟ ᱢᱟᱲᱟᱝ ᱦᱚᱸ ᱡᱟᱦᱟᱸ ᱛᱤᱱᱟᱹᱜ ᱜᱩᱨᱩ ᱠᱚ ᱢᱮᱱᱟᱜ ᱠᱚᱣᱟ, ᱩᱱᱠᱩ ᱫᱚᱠᱚ ᱵᱚᱫᱚᱞᱮᱱᱟ, ᱩᱱᱠᱩ ᱨᱤᱱ ᱚᱲᱟᱜ ᱦᱚᱲ ᱦᱚᱸᱠᱚ ᱵᱚᱫᱚᱞᱮᱱᱟ᱾ ᱢᱟᱱᱮ ᱮᱴᱟᱜ ᱞᱮᱠᱟ ᱠᱟᱹᱢᱤ, ᱦᱟᱱᱮ ᱦᱤᱱᱫᱩᱣᱟᱜ ᱥᱮᱫ ᱠᱟᱹᱢᱤ ᱠᱚ ᱞᱟᱹᱭ ᱟᱠᱚ ᱠᱟᱱᱟ᱾ ᱵᱟᱹᱠᱤ ᱱᱩᱭᱟᱜ ᱤᱧᱤᱧ ᱢᱮᱱᱮᱫᱼᱟ, ᱱᱩᱭ ᱟᱵᱚᱨᱤᱱ ᱥᱟᱶᱛᱟ ᱪᱮ ᱫᱷᱟᱨᱢᱤᱠ ᱜᱩᱨᱩᱭ ᱛᱟᱦᱮᱸ ᱠᱟᱱᱟ, ᱱᱩᱭ ᱫᱚ ᱟᱵᱚ ᱫᱚ ᱚᱱᱟ ᱞᱮᱠᱟ ᱛᱮᱜᱮ, ᱟᱵᱚᱣᱟᱜ ᱞᱮᱠᱟ ᱛᱮᱜᱮ ᱵᱚᱱ ᱩᱭᱦᱟᱹᱨᱮᱭᱟ᱾ ᱱᱩᱭ ᱫᱚ ᱵᱷᱟᱞᱮ ᱨᱟᱡᱽᱱᱤᱛᱤ ᱜᱩᱨᱩ ᱦᱚᱸ ᱠᱟᱱᱟᱭ᱾ ᱫᱤᱥᱚᱢ ᱡᱟᱠᱟᱛ ᱡᱮᱜᱮᱛ ᱡᱟᱠᱟᱛ ᱨᱤᱱ ᱦᱚᱲ ᱱᱤᱛᱚᱜ ᱱᱟᱜ ᱜᱩᱨᱩ ᱞᱮᱠᱟ ᱱᱩᱭ ᱠᱚ ᱩᱨᱩᱢᱮ ᱠᱟᱱᱟ᱾ ᱟᱨ ᱜᱩᱨᱩ ᱢᱮᱱᱛᱮ ᱠᱚ ᱢᱮᱛᱟᱭ ᱠᱟᱱᱟ ᱫᱤᱥᱚᱢ ᱜᱩᱨᱩ᱾ ᱱᱚᱣᱟ ᱫᱚ ᱟᱵᱚᱣᱟᱜ ᱥᱚᱵᱫᱚ ᱠᱟᱱᱟ, ᱟᱵᱚᱣᱟᱜ ᱥᱚᱵᱫᱚ ᱠᱷᱚᱱ ᱚᱰᱚᱠ ᱟᱠᱟᱱᱟ ᱫᱤᱥᱚᱢ ᱜᱩᱨᱩ᱾ ᱮᱱᱠᱷᱟᱱ ᱵᱩᱡᱷᱟᱹᱣ ᱢᱟ ᱱᱚᱣᱟ ᱨᱮᱱᱟᱜ ᱢᱟᱦᱚᱞ ᱚᱱᱠᱟ ᱵᱮᱱᱟᱣ ᱠᱮᱜᱼᱟ ᱡᱮ ᱮᱴᱟᱜ ᱡᱟᱹᱛᱤ ᱦᱚᱸ ᱫᱤᱥᱚᱢ ᱜᱩᱨᱩ ᱢᱮᱱ ᱦᱩᱭ ᱟᱠᱚ ᱠᱟᱱᱟ, ᱵᱟᱠᱷᱟᱱ ᱮᱴᱟᱜ ᱡᱟᱹᱛᱤ ᱫᱚ ᱵᱟᱠᱚ ᱵᱟᱲᱟᱭᱟ ᱫᱤᱥᱚᱢ ᱜᱩᱨᱩ ᱢᱟᱱᱮ ᱪᱮᱫ᱾ ᱱᱤᱛ ᱠᱚ ᱴᱷᱤᱠᱟᱹᱭᱮᱫᱼᱟ ᱫᱤᱥᱚᱢ ᱜᱩᱨᱩ ᱪᱮᱫ ᱞᱮᱠᱟ ᱛᱮᱠᱚ ᱢᱮᱛᱟᱭᱟ ᱱᱩᱭ ᱫᱚ᱾ ᱱᱚᱣᱟ ᱫᱚ ᱟᱵᱚᱣᱟᱜ ᱥᱚᱵᱫ ᱠᱷᱚᱱ ᱤᱭᱟᱹ ᱟᱠᱟᱱᱟ᱾ ᱮᱱᱠᱷᱟᱱ ᱱᱚᱜᱼᱚ ᱱᱚᱣᱟ ᱜᱮ ᱥᱟᱵᱥᱮ ᱵᱟᱲᱟ ᱪᱤᱡᱽ ᱫᱚ ᱚᱱᱟ ᱢᱟᱦᱚᱞ ᱠᱚ ᱵᱮᱱᱟᱣ ᱮᱱᱟ ᱡᱮ ᱫᱤᱥᱚᱢ ᱜᱩᱨᱩ᱾ ᱮᱴᱟᱜ ᱡᱟᱹᱛᱤ ᱦᱚᱸ ᱢᱮᱱ ᱦᱩᱭ ᱟᱠᱚ ᱠᱟᱱᱟ ᱫᱤᱥᱚᱢ ᱜᱩᱨᱩ᱾ ᱟᱫᱚ ᱚᱱᱮ ᱚᱱᱠᱟ ᱟᱵᱚᱣᱟᱜ ᱥᱚᱢᱟᱡᱽ ᱨᱮ, ᱤᱧᱤᱧ ᱢᱮᱱᱟ, ᱟᱵᱚᱣᱟᱜ ᱫᱷᱚᱨᱚᱢ ᱨᱮ ᱚᱱᱠᱟ ᱢᱟᱦᱚᱞ ᱵᱮᱱᱟᱣ ᱢᱟ ᱡᱮ ᱟᱵᱚᱣᱟᱜ ᱦᱚᱸ ᱮᱴᱟᱜ ᱡᱟᱹᱛᱤ ᱦᱚᱸ ᱢᱮᱱ ᱦᱩᱭ ᱟᱠᱚ ᱢᱟ᱾ ᱟᱫᱚ ᱟᱵᱚᱨᱤᱱ ᱦᱚᱲ ᱠᱚ ᱪᱤᱠᱟᱹᱜ ᱠᱟᱱᱟ, ᱮᱴᱟᱜ ᱦᱚᱲᱟᱜ ᱛᱮ ᱯᱨᱚᱵᱷᱟᱵᱤᱛ ᱠᱟᱛᱮ ᱩᱱᱠᱩᱣᱟᱜ ᱨᱮ ᱢᱟᱱᱮ ᱠᱚ, ᱩᱱᱠᱩᱣᱟᱜ ᱠᱚ ᱯᱷᱚᱞᱳᱭᱮᱫᱼᱟ, ᱩᱱᱠᱩᱣᱟᱜ ᱠᱟᱹᱢᱤ ᱠᱚ ᱪᱷᱩᱴᱟᱹᱜ ᱠᱟᱱᱟ᱾ ᱚᱱᱟᱛᱮ ᱤᱧ ᱫᱩᱧ ᱢᱮᱱᱟ, ᱮᱴᱟᱜ ᱦᱚᱲᱟᱜ, ᱮᱴᱟᱜ ᱫᱷᱚᱨᱚᱢ ᱫᱚ ᱟᱵᱚᱣᱟᱜ ᱥᱚᱢᱟᱡᱽ ᱨᱮ, ᱥᱟᱶᱛᱟ ᱨᱮ ᱟᱞᱚ ᱟᱹᱜᱩᱭ ᱢᱟ, ᱟᱵᱚᱣᱟᱜ ᱫᱷᱚᱨᱚᱢ ᱨᱮ᱾ ᱟᱵᱚᱣᱟᱜ ᱡᱟᱦᱟᱸ ᱢᱮᱱᱟᱜ ᱚᱱᱟ ᱠᱟᱹᱢᱤ ᱢᱟ᱾ ᱟᱨ ᱱᱩᱭ ᱡᱟᱦᱟᱸ ᱱᱚᱣᱟ ᱟᱹᱞᱤᱧ ᱞᱤᱧ ᱩᱭᱦᱟᱹᱨᱮᱜᱼᱟ, ᱦᱮᱢᱚᱱᱛ ᱥᱚᱨᱮᱱ ᱡᱮᱛᱮ ᱵᱮᱲᱮ ᱱᱚᱰᱮ 2023 ᱨᱮ ᱢᱩᱠᱷᱭᱚᱢᱚᱱᱛᱨᱤ, ᱢᱟᱱᱮ ᱤᱭᱟᱹ ᱱᱟᱦᱟᱜ, ᱢᱟᱱᱮ ᱤᱭᱟᱹ ᱞᱮᱠᱟᱛᱮ ᱛᱟᱦᱮᱸ ᱠᱟᱱᱟᱭ ᱱᱚᱰᱮ, ᱢᱟᱱᱮ ᱤᱭᱟᱹ ᱯᱮᱲᱟ ᱞᱮᱠᱟᱛᱮ, ᱢᱟᱨᱟᱝ ᱯᱮᱲᱟ ᱞᱮᱠᱟᱛᱮ᱾ ᱩᱱ ᱡᱚᱦᱚᱜ ᱛᱟᱭᱱᱚᱢ ᱠᱤᱛᱟᱹᱵ ᱱᱚᱰᱮ ᱞᱮ ᱟᱹᱞᱤᱧᱟᱜ ᱚᱞ ᱠᱟᱛᱮ ᱚᱱᱟ ᱚᱞ ᱠᱤᱛᱟᱹᱵ ᱞᱤᱧ ᱮᱢᱟᱫ ᱫᱮ ᱛᱟᱦᱮᱸ ᱠᱟᱱᱟ᱾ ᱚᱸᱰᱮ ᱢᱟ ᱥᱟᱨᱟ ᱪᱤᱡᱽ ᱞᱤᱧ ᱚᱞ ᱟᱠᱟᱫ ᱞᱤᱧ᱾ ᱵᱷᱟᱸᱰᱟᱱ ᱫᱚ, ᱵᱟᱯᱞᱟ ᱫᱚ ᱪᱮᱫ ᱞᱮᱠᱟ ᱵᱚᱱ ᱪᱤᱠᱟᱹᱭᱟ, ᱟᱵᱚᱣᱟᱜ ᱪᱮᱫ ᱞᱮᱠᱟᱛᱮ ᱮᱴᱟᱜ ᱡᱟᱹᱛᱤᱭᱟᱜ ᱥᱟᱞᱟᱜ ᱯᱷᱚᱨᱚᱠ ᱢᱮᱱᱟᱜᱼᱟ, ᱚᱱᱟ ᱪᱤᱡᱽ ᱚᱱᱟ ᱨᱮ ᱢᱮᱱᱟᱜᱼᱟ᱾ ᱮᱱᱠᱷᱟᱱ ᱞᱤᱧ ᱩᱭᱦᱟᱹᱨᱟ, ᱱᱩᱠᱩ ᱠᱚ ᱱᱚᱣᱟ ᱠᱚᱦᱚᱸ ᱠᱚ ᱧᱮᱞ ᱠᱮᱜᱼᱟ ᱯᱟᱞᱮᱱ ᱦᱚᱸ᱾ ᱧᱮᱞ ᱠᱮᱫ ᱤᱫᱤ ᱠᱟᱛᱮ ᱟᱵᱚᱣᱟᱜ ᱞᱮᱠᱟ ᱠᱚ ᱠᱟᱹᱢᱤ ᱟᱠᱟᱫᱼᱟ᱾ ᱟᱫᱚ ᱚᱱᱟᱛᱮ ᱟᱹᱰᱤ ᱟᱹᱰᱤ ᱞᱤᱧ ᱥᱟᱨᱦᱟᱣ ᱠᱚᱣᱟ ᱟᱹᱞᱤᱧ ᱫᱚ᱾ ᱟᱹᱰᱤ ᱰᱷᱮᱨ ᱞᱤᱧ ᱥᱟᱨᱦᱟᱣ ᱠᱚᱣᱟ᱾ ᱟᱨ ᱢᱤᱫᱴᱟᱝ ᱞᱤᱧ ᱞᱟᱹᱭᱟ, ᱡᱮᱛᱮ ᱵᱮᱲᱮ ᱢᱩᱠᱷᱭᱚᱢᱚᱱᱛᱨᱤ ᱛᱟᱦᱮᱸ ᱠᱟᱱᱟ ᱥᱤᱵᱩ ᱥᱚᱨᱮᱱ, 2008 ᱨᱮ, 2008 ᱨᱮ ᱢᱩᱠᱷᱭᱚᱢᱚᱱᱛᱨᱤ ᱛᱟᱦᱮᱸ ᱠᱟᱱᱟ, ᱩᱱ ᱡᱚᱦᱚᱜ ᱱᱚᱰᱮ ᱟᱞᱮ ᱵᱳᱠᱟᱨᱳ ᱨᱮᱫᱚ ᱟᱹᱰᱤ ᱢᱟᱨᱟᱝ ᱨᱟᱵᱚᱱ ᱨᱟᱯᱟᱜ ᱠᱚ ᱥᱟᱯᱲᱟᱣᱟ᱾ ᱱᱚᱰᱮ ᱵᱳᱠᱟᱨᱳ ᱨᱮ ᱟᱹᱰᱤ ᱢᱟᱨᱟᱝ ᱨᱟᱵᱚᱱ ᱨᱟᱯᱟᱜ, ᱢᱟᱱᱮ ᱤᱭᱟᱹ ᱠᱚ, ᱚᱱᱟ ᱱᱟᱦᱟᱜ ᱠᱚ ᱱᱚᱰᱮ ᱠᱚ ᱫᱮᱠᱷᱟᱣᱟ, ᱯᱨᱚᱫᱚᱨᱥᱚᱱᱟᱠᱚ᱾ ᱮᱱᱠᱷᱟᱱ ᱩᱱ ᱡᱚᱦᱚᱜ ᱥᱤᱵᱩ ᱥᱚᱨᱮᱱ ᱴᱷᱮᱱ ᱱᱩᱠᱩ ᱵᱳᱠᱟᱨᱳ ᱨᱤᱱ ᱡᱟᱦᱟᱸ ᱠᱚᱢᱤᱴᱤ ᱢᱮᱱᱟᱜ ᱠᱚᱣᱟ, ᱨᱟᱵᱚᱱ ᱨᱟᱯᱟᱜ ᱠᱚᱢᱤᱴᱤ, ᱩᱱᱠᱩ ᱱᱟᱦᱟᱜ ᱥᱤᱵᱩ ᱥᱚᱨᱮᱱ ᱴᱷᱮᱱ ᱧᱟᱯᱟᱢ ᱠᱚ ᱪᱟᱞᱟᱣ ᱮᱱᱟ᱾ ᱪᱟᱞᱟᱣᱮᱱ ᱠᱷᱟᱱ ᱠᱚ ᱟᱫᱚ ᱠᱚ ᱢᱮᱛᱟᱭ ᱠᱟᱱᱟ, "ᱨᱟᱵᱚᱱ ᱨᱟᱯᱟᱜ ᱨᱮ ᱟᱢ ᱞᱮ ᱱᱮᱣᱛᱟᱭᱮᱫ ᱢᱮᱭᱟ", ᱱᱮᱣᱛᱟ ᱠᱚ ᱮᱢᱟᱫ ᱫᱮᱭᱟ, "ᱟᱨ ᱟᱢ ᱚᱸᱰᱮ ᱥᱮᱱᱚᱜ ᱢᱮ᱾" ᱮᱱᱠᱷᱟᱱ ᱱᱚᱜᱼᱚᱭ ᱱᱚᱣᱟ ᱜᱩᱱ ᱜᱮ ᱱᱟᱦᱟᱜ ᱟᱫᱚ ᱤᱧᱤᱧ ᱤᱭᱟᱹᱭᱮᱫᱼᱟ ᱟᱨ ᱫᱤᱥᱚᱢ ᱦᱚᱲᱤᱧ ᱵᱟᱲᱟᱭ ᱦᱚᱪᱚᱭᱮᱫ ᱠᱚᱣᱟ ᱡᱮ ᱮᱱᱠᱷᱟᱱ ᱥᱤᱵᱩ ᱥᱚᱨᱮᱱ ᱪᱮᱫ ᱮ ᱢᱮᱱ ᱠᱮᱜᱼᱟ? ᱩᱱᱤ ᱫᱚ ᱟᱞᱮᱭᱤᱡ ᱯᱩᱨᱵᱚᱡᱽ ᱠᱟᱱᱟᱭ ᱨᱟᱵᱚᱱ ᱫᱚ, ᱚᱱᱟᱛᱮ ᱤᱧ ᱫᱚ ᱱᱚᱰᱮ ᱫᱚ ᱨᱟᱵᱚᱱ ᱨᱟᱯᱟᱜ ᱫᱚ ᱵᱟᱹᱧ ᱪᱟᱞᱟᱜᱼᱟ᱾ ᱟᱨ ᱵᱟᱭ ᱦᱮᱡ ᱞᱮᱱᱟ᱾ ᱵᱟᱭ ᱦᱮᱡ ᱞᱮᱱᱠᱷᱟᱱ ᱚᱱᱟ ᱯᱚᱨᱮ 2008 ᱠᱮ ᱵᱟᱫ ᱨᱟᱵᱚᱱ ᱨᱟᱯᱟᱜ ᱜᱮ ᱱᱚᱰᱮ ᱫᱚ ᱵᱚᱱᱫ ᱮᱱᱟ᱾ ᱩᱱᱠᱩ ᱦᱚᱸᱠᱚ ᱴᱷᱤᱠᱟᱹ ᱠᱮᱜᱼᱟ ᱫᱤᱠᱩ ᱡᱟᱹᱛᱤ ᱡᱮ ᱵᱟᱝᱟ, ᱱᱚᱣᱟ ᱫᱚ ᱥᱟᱹᱨᱤᱜᱮ ᱩᱱᱠᱩᱣᱟᱜ ᱟᱹᱫᱤᱵᱟᱹᱥᱤᱭᱟᱜ ᱵᱷᱟᱣᱱᱟ ᱨᱮ ᱢᱟᱱᱮ ᱪᱚᱴ ᱵᱚᱱ ᱯᱳᱸᱣᱪᱷᱟᱣᱮᱜᱼᱟ᱾ ᱮᱱᱠᱷᱟᱱ ᱥᱤᱵᱩ ᱥᱚᱨᱮᱱ ᱵᱩᱡᱷᱟᱹᱣ ᱢᱮ, ᱤᱱᱠᱟᱹᱱᱤᱡ ᱫᱚ ᱱᱟᱝ ᱮ ᱦᱮᱡ ᱠᱚᱜᱼᱟ, ᱞᱮᱠᱤᱱ ᱱᱩᱭ ᱵᱟᱲᱟᱭ ᱟᱠᱟᱫᱼᱟᱭ ᱱᱩᱭ ᱫᱚ ᱟᱞᱮᱭᱤᱡ ᱦᱚᱲ ᱠᱟᱱᱟᱭ᱾ ᱮᱱᱠᱷᱟᱱ ᱩᱱᱠᱩᱭ ᱢᱮᱛᱟᱫ ᱠᱚᱣᱟ, "ᱱᱩᱭ ᱫᱚ ᱟᱞᱮᱭᱤᱡ ᱯᱩᱨᱵᱚᱡᱽ ᱠᱟᱱᱟᱭ, ᱚᱱᱟᱛᱮ ᱤᱧ ᱫᱚ ᱱᱚᱰᱮ ᱫᱚ ᱵᱟᱹᱧ ᱪᱟᱞᱟᱜᱼᱟ᱾" ᱟᱨ ᱵᱟᱭ ᱦᱮᱡ ᱞᱮᱱ ᱜᱮᱭᱟ᱾ ᱵᱟᱭ ᱦᱮᱡ ᱞᱮᱱᱠᱷᱟᱱ ᱮᱱᱠᱷᱟᱱ ᱨᱟᱵᱚᱱ ᱨᱟᱯᱟᱜ ᱫᱚ ᱵᱚᱱᱫ ᱮᱱᱟ, ᱵᱚᱱᱫ ᱠᱮᱜᱼᱟ ᱠᱚ᱾ ᱟᱨ ᱱᱮᱜᱼᱮ ᱱᱟᱦᱟᱜ 2023 ᱠᱷᱚᱱ ᱱᱟᱦᱟᱜ ᱮᱦᱚᱵ ᱱᱟᱦᱟᱜ ᱚᱱᱟ ᱱᱚᱰᱮ ᱧᱮᱞᱚᱜ ᱠᱟᱱᱟ, 2023 ᱠᱷᱚᱱ ᱮᱦᱚᱵᱮᱜᱼᱟ ᱱᱟᱦᱟᱜ ᱠᱚ ᱨᱟᱵᱚᱱ ᱨᱟᱯᱟᱜ᱾ ᱮᱱᱠᱷᱟᱱ ᱱᱚᱜᱼᱚ ᱱᱚᱣᱟ ᱜᱩᱱ ᱥᱤᱵᱩ ᱥᱚᱨᱮᱱ ᱴᱷᱮᱱ ᱢᱮᱱᱟᱜᱼᱟ ᱡᱮ ᱟᱵᱚᱣᱟᱜ ᱢᱟᱱᱮ ᱡᱟᱦᱟᱸ ᱵᱷᱟᱣᱱᱟᱛᱢᱚᱠ ᱪᱤᱡᱽ, ᱢᱟᱱᱮ ᱟᱵᱚᱣᱟᱜ ᱥᱚᱢᱟᱡᱽ ᱨᱮ, ᱥᱟᱶᱛᱟ ᱨᱮ ᱢᱮᱱᱟᱜᱼᱟ, ᱱᱚᱣᱟ ᱫᱚ ᱥᱤᱵᱩ ᱥᱚᱨᱮᱱᱟᱜ ᱡᱟᱦᱟᱸ ᱟᱡᱟᱜ ᱚᱱᱛᱚᱨ ᱢᱚᱱᱮ ᱨᱮ ᱢᱮᱱᱟᱜᱼᱟ, ᱵᱟᱹᱠᱤ ᱚᱱᱟ ᱟᱵᱚᱣᱟᱜ ᱠᱷᱚᱱ ᱪᱷᱟᱲᱟ ᱠᱟᱛᱮ ᱫᱚ ᱵᱟᱭ ᱠᱟᱹᱢᱤ ᱟᱠᱟᱫᱼᱟ᱾ ᱡᱟᱦᱟᱸ ᱯᱟᱨᱴᱤ ᱠᱷᱚᱱ ᱦᱚᱸ ᱵᱟᱭ ᱵᱚᱫᱚᱞ ᱟᱠᱟᱫᱼᱟ, ᱡᱟᱦᱟᱸᱭ ᱧᱩᱛᱩᱢ ᱟᱠᱟᱫ ᱚᱱᱟ ᱦᱤᱥᱟᱹᱵ ᱛᱮᱜᱮ ᱡᱟᱦᱟᱸ ᱛᱤᱱᱟᱹᱜ ᱮ ᱠᱟᱹᱢᱤ ᱟᱹᱜᱩ ᱟᱠᱟᱫ, ᱥᱮᱥ ᱫᱷᱟᱹᱵᱤᱡ ᱚᱱᱟᱭ ᱠᱟᱹᱢᱤ ᱠᱮᱜᱼᱟ᱾ ᱵᱷᱟᱞᱮ ᱤᱧ ᱫᱩᱧ ᱢᱮᱱᱟ, ᱟᱡ ᱵᱟᱵᱟ ᱚᱠᱛᱚ ᱨᱮ ᱵᱟᱯᱚᱛᱤ ᱥᱚᱢᱯᱚᱛᱤ ᱨᱮ ᱟᱡ ᱵᱟᱵᱟ ᱠᱚ ᱜᱚᱡ ᱠᱮᱫᱮᱭᱟ, ᱡᱟᱦᱟᱸ ᱜᱮ ᱢᱟᱱᱮ ᱵᱟᱹᱭᱦᱟᱹᱲ ᱨᱮᱡ ᱠᱷᱟᱹᱛᱤᱨ, ᱪᱮ ᱦᱟᱥᱟ ᱡᱟᱭᱜᱟ ᱨᱮᱡ ᱠᱷᱟᱹᱛᱤᱨ᱾ ᱵᱟᱹᱠᱤ ᱱᱤᱛ ᱟᱫᱚᱞᱤᱧ ᱞᱟᱹᱭᱟ, ᱥᱤᱵᱩ ᱥᱚᱨᱮᱱ ᱤᱱᱟᱹ ᱦᱟᱥᱟ ᱠᱷᱟᱹᱛᱤᱨ ᱛᱮ ᱱᱤᱛ ᱫᱚ ᱱᱟᱦᱟᱜ ᱯᱩᱨᱟᱹ ᱫᱤᱥᱚᱢ ᱡᱟᱠ ᱨᱮᱱᱟᱜ ᱫᱤᱥᱚᱢ ᱜᱮ ᱮᱢᱟᱫ ᱵᱚᱱᱟ, ᱢᱟᱱᱮ ᱫᱤᱥᱚᱢ ᱜᱮ ᱱᱟᱦᱟᱜ ᱮ ᱪᱟᱞ ᱦᱚᱴᱚᱣᱟᱫ ᱵᱚᱱᱟ᱾ ᱮᱱᱠᱷᱟᱱ ᱱᱚᱜᱼᱚᱭ ᱡᱮ ᱫᱤᱥᱚᱢ ᱮ ᱪᱟᱞ ᱦᱚᱴᱚᱣᱟᱫ ᱵᱚᱱᱟ, ᱡᱷᱟᱲᱠᱷᱚᱸᱰ ᱫᱤᱥᱚᱢ, ᱮᱱᱠᱷᱟᱱ ᱱᱚᱜᱼᱚ ᱱᱚᱣᱟ ᱜᱮ ᱟᱹᱰᱤ ᱢᱟᱨᱟᱝ ᱪᱤᱡᱽ ᱠᱟᱱᱟ᱾ ᱟᱨ ᱟᱹᱰᱤ ᱢᱟᱨᱟᱝ ᱱᱚᱣᱟ ᱩᱱᱤᱭᱟᱜ ᱠᱟᱹᱢᱤ ᱦᱚᱨᱟ ᱭᱟ ᱩᱱᱤᱭᱟᱜ ᱚᱠᱛᱚ ᱨᱮ ᱡᱟᱦᱟᱸ ᱛᱟᱭ ᱩᱭᱦᱟᱹᱨ ᱛᱟᱦᱮᱸ ᱠᱟᱱᱟ, ᱱᱚᱣᱟ ᱦᱚᱸ ᱦᱟᱹᱥᱤᱞ ᱦᱚᱴᱚ ᱠᱟᱫᱼᱟ᱾ ᱟᱨ ᱟᱵᱚ ᱱᱤᱛᱚᱜ ᱮ ᱪᱟᱞ ᱦᱚᱴᱚᱣᱟᱫ ᱵᱚᱱᱟ᱾ ᱛᱟᱭᱚᱢ ᱯᱤᱲᱦᱤ ᱠᱚ ᱪᱮᱫ ᱞᱮᱠᱟᱛᱮ ᱵᱚᱱ ᱪᱟᱞᱟᱣᱟ ᱟᱨ ᱪᱮᱫ ᱞᱮᱠᱟᱛᱮ ᱫᱤᱥᱚᱢ ᱱᱤᱛᱚᱜ ᱵᱚᱱ ᱪᱟᱞᱟᱣᱟ᱾ ᱟᱡ ᱢᱟ ᱦᱟᱥᱟ ᱠᱚ ᱨᱮᱡ ᱞᱮᱫᱮᱭᱟ ᱠᱟᱹᱴᱤᱡ ᱛᱟᱞᱟᱝ, ᱵᱟᱹᱠᱤ ᱱᱤᱛᱚᱜ ᱫᱚ ᱯᱩᱨᱟᱹ ᱫᱤᱥᱚᱢ ᱟᱵᱚ ᱫᱚᱭ ᱪᱟᱞ ᱦᱚᱴᱚᱣᱟᱫ ᱵᱚᱱᱟ᱾ ᱮᱱᱠᱷᱟᱱ ᱪᱮᱫ ᱞᱮᱠᱟᱛᱮ ᱵᱚᱱ ᱪᱟᱞᱟᱣᱟ, ᱱᱚᱣᱟ ᱟᱵᱚ ᱦᱚᱲ ᱠᱚ ᱩᱭᱦᱟᱹᱨ ᱢᱟ, ᱵᱩᱫᱽᱫᱷᱤᱡᱤᱵᱤ ᱦᱚᱲ, ᱚᱞ ᱯᱟᱲᱦᱟᱣ ᱦᱚᱲ, ᱮᱴᱟᱜ ᱦᱚᱲᱟᱜ ᱛᱮ ᱟᱞᱚᱵᱚᱱ ᱯᱨᱚᱵᱷᱟᱵᱤᱛᱚᱜ ᱢᱟ, ᱮᱴᱟᱜ ᱦᱚᱲᱟᱜ ᱫᱷᱚᱨᱚᱢ ᱟᱵᱚᱨᱮ ᱟᱞᱚ ᱟᱹᱜᱩᱭ ᱢᱟ, ᱮᱴᱟᱜ ᱦᱚᱲᱟᱜ ᱫᱷᱚᱨᱚᱢ ᱥᱚᱝᱥᱠᱟᱨ ᱟᱞᱚ ᱠᱟᱹᱢᱤ ᱢᱟ᱾ ᱟᱵᱚᱣᱟᱜ ᱦᱚᱸ ᱱᱚᱝᱠᱟ ᱡᱟᱦᱟᱸ ᱡᱮ ᱱᱤᱛᱚᱜ ᱫᱤᱥᱚᱢ ᱜᱩᱨᱩ ᱧᱩᱛᱩᱢ ᱡᱟᱦᱟᱸ ᱡᱮ ᱱᱤᱛᱚᱜ ᱯᱨᱚᱵᱷᱟᱵᱤᱛ ᱮᱱᱟ ᱠᱚ ᱮᱴᱟᱜ ᱡᱟᱹᱛᱤ, ᱟᱵᱚᱣᱟᱜ ᱛᱮ ᱚᱱᱠᱟ ᱯᱨᱚᱵᱷᱟᱵᱤᱛ ᱠᱚᱢᱟ ᱡᱮ ᱟᱞᱮ, ᱟᱢ ᱫᱚ ᱟᱞᱚᱢ ᱯᱨᱚᱵᱷᱟᱵᱤᱛᱚᱜᱼᱟ, ᱟᱢ ᱯᱨᱚᱵᱷᱟᱵᱤᱛ ᱠᱚᱢ ᱩᱱᱠᱩ ᱫᱚ᱾ ᱟᱨ ᱟᱢᱟᱜ ᱞᱟᱹᱭ ᱢᱮ᱾ ᱟᱫᱚ ᱟᱵᱚ ᱦᱚᱲ ᱫᱚᱠᱚ ᱞᱟᱡᱟᱜᱼᱟ, ᱰᱷᱮᱨᱤᱧ ᱚᱞ ᱯᱟᱲᱦᱟᱣ ᱟᱠᱟᱱᱟ, ᱮᱱᱠᱷᱟᱱ ᱪᱮᱫ ᱞᱟᱹᱜᱤᱫ ᱢᱟᱱᱮ ᱡᱤᱞᱟᱹᱧ ᱦᱟᱹᱠᱩᱭᱟᱹᱧ ᱪᱮ ᱩᱱᱠᱩ ᱫᱚᱧ ᱤᱭᱟᱹ ᱞᱟᱡᱟᱣ ᱟᱠᱚᱣᱟ, ᱵᱚᱛᱚᱨ ᱟᱠᱚᱣᱟᱹᱧ, ᱮᱱᱠᱷᱟᱱ ᱩᱱᱠᱩ ᱵᱟᱠᱚ ᱠᱟᱹᱢᱤᱭᱟ᱾ ᱟᱫᱚ ᱚᱱᱟᱛᱮ ᱱᱚᱜᱼᱚᱭ ᱡᱮ ᱧᱮᱞᱚᱜ ᱠᱟᱱᱟ, ᱱᱚᱣᱟ ᱡᱮ ᱫᱮᱠᱷᱟᱣ ᱦᱚᱴᱚ ᱠᱟᱫᱟᱭ ᱱᱩᱭ ᱥᱤᱵᱩ ᱥᱚᱨᱮᱱ, ᱡᱮ ᱵᱟᱝᱟ, ᱟᱵᱚᱣᱟᱜ ᱡᱟᱦᱟᱸ ᱢᱮᱱᱟᱜᱼᱟ ᱚᱱᱟ ᱫᱚ ᱟᱵᱚ ᱠᱟᱹᱢᱤ ᱯᱮ, ᱡᱟᱣ ᱦᱚᱸ ᱚᱱᱟ ᱠᱟᱛᱷᱟᱭ ᱞᱟᱹᱭᱟ᱾ ᱟᱵᱚᱣᱟᱜ ᱡᱟᱦᱟᱸ ᱢᱮᱱᱟᱜᱼᱟ ᱚᱱᱟ ᱫᱚ ᱠᱟᱹᱢᱤ ᱯᱮ, ᱡᱟᱦᱟᱸ ᱡᱮ ᱟᱡ ᱦᱚᱸ ᱥᱚᱱᱚᱛ ᱥᱟᱶᱛᱟᱭ ᱛᱤᱸᱜᱩ ᱞᱮᱫᱼᱟ ᱱᱚᱰᱮ ᱤᱭᱟᱹᱨᱮ, ᱱᱚᱣᱟ ᱜᱤᱨᱤᱰᱤ, ᱴᱩᱱᱰᱤ, ᱫᱷᱟᱱᱵᱟᱫᱽ, ᱴᱩᱱᱰᱤ, ᱜᱤᱨᱤᱰᱤ, ᱯᱟᱨᱟᱥᱱᱟᱛᱷ, ᱡᱟᱦᱟᱸ ᱠᱚ ᱢᱮᱛᱟᱜ ᱠᱟᱱᱟ ᱢᱟᱨᱟᱝ ᱵᱩᱨᱩ, ᱚᱱᱟ ᱟᱲᱮ ᱯᱟᱥᱮ ᱠᱚᱨᱮ, ᱚᱱᱟ ᱯᱚᱨᱮ ᱦᱟᱡᱟᱨᱤᱵᱟᱜᱽ, ᱱᱚᱣᱟ ᱠᱚᱨᱮ ᱛᱟᱭ ᱱᱚᱣᱟ ᱪᱟᱞᱟᱣ ᱟᱠᱟᱱᱟ᱾ ᱮᱱᱠᱷᱟᱱ ᱱᱚᱜᱼᱚᱭ ᱱᱚᱝᱠᱟ ᱤᱧ ᱫᱩᱧ ᱢᱮᱱᱟ, ᱟᱵᱚᱣᱟᱜ ᱡᱟᱦᱟᱸ ᱢᱮᱱᱟᱜᱼᱟ ᱚᱱᱟ ᱫᱚ ᱟᱞᱚᱢ ᱞᱟᱡᱟᱜᱼᱟ, ᱟᱵᱚᱣᱟᱜ ᱡᱟᱦᱟᱸ ᱢᱮᱱᱟᱜᱼᱟ ᱚᱱᱟ ᱫᱚ ᱠᱟᱹᱢᱤ ᱢᱮ, ᱟᱵᱚᱣᱟᱜ ᱥᱟᱶᱛᱟ ᱨᱮᱱᱟᱜ, ᱫᱷᱚᱨᱚᱢ ᱨᱮᱱᱟᱜ, ᱡᱟᱹᱛᱤ ᱨᱮᱱᱟᱜ, ᱥᱟᱶᱛᱟ ᱡᱮᱛᱮ ᱚᱱᱟ ᱫᱚ ᱟᱢ ᱫᱚ ᱠᱟᱹᱢᱤ ᱢᱮ, ᱚᱠᱚᱭ ᱦᱚᱸ ᱚᱸᱰᱮ ᱫᱚ ᱵᱟᱭ ᱨᱩᱠᱟᱹᱣᱮᱫ ᱢᱮᱭᱟ᱾ ᱟᱫᱚ ᱚᱱᱟᱛᱮ ᱤᱧ ᱫᱩᱧ ᱢᱮᱱᱟ, ᱟᱹᱰᱤ ᱜᱟᱱᱤᱧ ᱧᱮᱞ ᱟᱠᱟᱫᱼᱟ, ᱟᱵᱚ ᱦᱚᱲ ᱠᱚ ᱵᱚᱫᱚᱞ ᱪᱟᱵᱟ ᱟᱠᱟᱱᱟ, ᱫᱤᱠᱩᱣᱟᱜ ᱠᱚ ᱟᱯᱱᱟᱨᱮᱜᱼᱟ᱾ ᱫᱤᱠᱩᱣᱟᱜ ᱫᱚ ᱟᱞᱚᱢ ᱟᱯᱱᱟᱨᱟ, ᱟᱢ ᱯᱨᱚᱵᱷᱟᱵᱤᱛᱟᱢ ᱫᱤᱠᱩ ᱟᱢᱟᱜ ᱛᱮ᱾ ᱡᱟᱦᱟᱸ ᱞᱮᱠᱟ ᱱᱤᱛᱚᱜ ᱤᱧ ᱢᱮᱱᱟ, ᱠᱤᱪᱷᱩ ᱫᱤᱱ ᱠᱷᱚᱱᱤᱧ ᱧᱮᱞᱮᱜᱼᱟ, ᱠᱤᱪᱷᱩ ᱫᱤᱱ ᱠᱷᱚᱱ ᱱᱟᱜ ᱱᱚᱣᱟᱧ ᱧᱮᱞᱮᱜᱼᱟ ᱟᱨᱤᱧ ᱞᱟᱹᱭ ᱟᱵᱚᱱ ᱠᱟᱱᱟ, ᱡᱚᱦᱟᱨ ᱡᱟᱦᱟᱸ ᱵᱚᱱ ᱢᱮᱱᱮᱜᱼᱟ ᱥᱮ, ᱱᱚᱰᱮᱧ ᱧᱮᱞᱮᱫ ᱠᱚᱣᱟ ᱯᱨᱚᱫᱷᱟᱱ ᱢᱚᱱᱛᱨᱤ ᱦᱮᱡ ᱮᱱ, ᱜᱤᱨᱤ ᱢᱚᱱᱛᱨᱤ ᱦᱮᱡ ᱮᱱ, ᱮᱴᱟᱜ ᱫᱤᱠᱩ ᱠᱚᱠᱚ ᱦᱮᱡ ᱮᱱ, ᱩᱱᱠᱩ ᱦᱚᱸ ᱵᱤᱱᱟᱹ ᱡᱚᱦᱟᱨ ᱢᱮᱱ ᱠᱟᱛᱮ ᱡᱷᱟᱲᱠᱷᱚᱸᱰ ᱵᱟᱠᱚ ᱵᱚᱞᱚᱱ ᱠᱟᱱᱟ᱾ ᱛᱤᱱᱟᱹᱜ ᱢᱟᱨᱟᱝ ᱩᱯᱞᱚᱵᱽᱫᱷᱤ ᱠᱟᱱᱟ᱾ ᱡᱚᱦᱟᱨ ᱫᱚ ᱚᱠᱚᱭᱟᱜ ᱠᱟᱱᱟ? ᱡᱚᱦᱟᱨ ᱢᱟ ᱟᱵᱚᱣᱟᱜ ᱠᱟᱱᱟ᱾ ᱮᱱᱠᱷᱟᱱ ᱟᱵᱚᱣᱟᱜ ᱦᱚᱸ ᱱᱚᱣᱟ ᱠᱚ ᱯᱨᱚᱵᱷᱟᱵᱤᱛᱚᱜ ᱠᱟᱱᱟ᱾ ᱱᱤᱛᱚᱜ ᱢᱟ ᱠᱩᱬᱵᱤ ᱠᱚᱦᱚᱸ ᱡᱚᱦᱟᱨ ᱠᱚ ᱢᱮᱱᱮᱜᱼᱟ, ᱢᱟᱲᱟᱝ ᱫᱚ ᱵᱟᱠᱚ ᱢᱮᱱ ᱛᱟᱦᱮᱸᱫ᱾ ᱱᱤᱛᱚᱜ ᱤᱧ ᱧᱮᱞᱮᱫ ᱠᱚᱣᱟ ᱠᱩᱬᱵᱤ ᱠᱚᱦᱚᱸ ᱡᱚᱦᱟᱨ ᱠᱚ ᱢᱮᱱᱮᱜᱼᱟ᱾